ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱩᱢᱤᱛᱨᱟ ᱢᱩᱨᱢᱩ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱥᱟᱨᱱᱟ ᱫᱷᱚᱨᱚᱢ ᱠᱚᱞᱚᱝᱠᱚ ᱢᱟᱱᱭᱚᱛᱟ ᱫᱮଇ ᱡᱚᱱᱚᱜᱚᱬᱱᱟ ᱥᱟᱢᱤᱞ କରିବା ଆମର ଦାବି। ଆମର ଦାବି, ଆମର ଦାବି। 2021 ଜନଗଣନାରେ ସାରନା ଧରମ କଲମ କୋଡ ମାନ୍ୟତା ଦେଇ ଜନଗଣନାରେ ସାମିଲ କରାଯାଉ, ଆମର ଦାବି। ଆମର ଦାବି, ଆମର ଦାବି। ଆସାମ ଆଣ୍ଡାମାନର ଆଦିବାସୀମାନଙ୍କୁ ଏସଟି ତାଲିକାରେ ଅନ୍ତର୍ଭୁକ୍ତ କରାଯାଉ, ଆମର ଦାବି। ଆମର ଦାବି, ଆମର ଦାବି। ଆଦିବାସୀ ସ୍ୱଶାସନ ବ୍ୟବସ୍ଥା, ମାଝି ପାରଗାନା ବ୍ୟବସ୍ଥାକୁ ସୁଧାର କରାଯାଉ, ଆମର ଦାବି। ଆମର ଦାବି, ଆମର ଦାବି। ସାନ୍ତାଳୀ ଭାଷାକୁ ପ୍ରଥମ ରାଜଭାଷା ମାନ୍ୟତା ଦିଆଯାଉ, ଆମର ଦାବି। ଆମର ଦାବି, ଆମର ଦାବି। ଏଇ ଟାଇପ୍ର ଆମେ ସୁଧାର ଚାହୁଁଛୁ ପ୍ରଥମ। ଦ୍ୱିତୀୟତଃ ସାର୍ ହେଉଛି ଆମର ଯେଉଁ ଆଦିବାସୀମାନଙ୍କର ଯେଉଁ ପ୍ରକୃତି ପୂଜକ ସାରନା ଧର୍ମକୁ 25 ଅନୁସାରେ ମାନ୍ୟତା ଦେଇ ଜନଗଣନାରେ ଟିକେ ଧରୁନ୍ ସେଇଟା। ଏବଂ ସାନ୍ତାଳୀ ଭାଷାକୁ ଯେଉଁ ଟିକେ ଧରୁନ୍ ସେଇଟା। ସାନ୍ତାଳୀ ଭାଷାକୁ ପ୍ରଥମ ରାଜଭାଷା ଏବଂ ଆସାମ ଆଣ୍ଡାମାନ ଆଦିବାସୀମାନଙ୍କୁ ଯେଉଁ ଆମର ଏସଟି ତାଲିକାରେ ଅନ୍ତର୍ଭୁକ୍ତ କରାଯାଉ ଏବଂ ଝାଡ଼ଖଣ୍ଡ ରାଜ୍ୟ ଯେହେତୁ ଯେଉଁ ଆଦିବାସୀମାନଙ୍କର ଗାଁ, ଆଦିବାସୀମାନଙ୍କର ରାଜ୍ୟ, ସେଠି ସେଇ ଯେଉଁ ରାଜ୍ୟରେ ଆମର ଯେଉଁ ଲୁଟପାଟ ଚାଲିଛି, ସେଠି ସବୁ ପ୍ରକାର ସୁବିଧା ଆଇନ କାନୁନ ଲାଗୁ କରାଯାଉ ଏବଂ ଆଗୁଆ ମିଶନ ଆଗୁଆ ରାଜ ଯେଉଁ ସ୍ୱପ୍ନ ଥିଲା, ସେଟାକୁ ସ୍ଥାପିତ କରାଯାଉ। ଏଇ ଦାବି ପତ୍ର ସେଟା ଆମେ ଯେଉଁ ପ୍ରାପ୍ତ କରିଛୁ ଆପଣଙ୍କ ମାର୍ଫତରେ। ᱚᱸᱰᱮ ᱥᱟᱵ ᱧᱚᱜ ᱵᱤᱱ᱾ ᱢᱩᱨᱢᱩ, ᱟᱹᱫᱤᱵᱟᱹᱥᱤ ᱥᱮᱸᱜᱮᱞ ᱚᱵᱷᱤᱡᱟᱱ ᱵᱟᱨᱤᱯᱚᱫᱟ ᱡᱳᱱᱟᱞ ᱠᱚᱢᱤᱴᱤ ᱨᱤᱱᱤᱡ ᱥᱚᱵᱷᱟᱯᱚᱛᱤ᱾ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱᱟᱜ ᱥᱟᱨᱚᱥᱠᱚᱬᱟ ᱵᱞᱚᱠ ᱠᱚᱢᱤᱴᱤ ᱯᱟᱦᱴᱟ ᱥᱮᱫ ᱠᱷᱚᱱ ᱱᱚᱣᱟ ᱵᱞᱚᱠ ᱥᱟᱢᱱᱟ ᱨᱮ ᱛᱮᱦᱮᱧ ᱢᱤᱫᱴᱟᱝ ᱞᱟᱹᱴᱩ ᱫᱷᱟᱨᱱᱟ ᱫᱩᱲᱩᱵ ᱠᱟᱛᱮ ᱛᱮᱦᱮᱧ ᱵᱷᱟᱨᱚᱛ ᱨᱤᱱᱤᱡ ᱢᱚᱦᱟᱢᱚᱦᱤᱢ ᱨᱟᱥᱴᱨᱚᱯᱚᱛᱤ ᱟᱵᱚ ᱯᱟᱸᱪ ᱫᱚᱯᱷᱟ ᱫᱟᱹᱵᱤ ᱥᱟᱠᱟᱢ ᱵᱚᱱ ᱮᱢᱟᱭ ᱠᱟᱱᱟ᱾ ᱟᱫᱚ ᱛᱮᱦᱮᱧ ᱱᱚᱣᱟ 13 ᱥᱮᱯᱴᱮᱢᱵᱚᱨ 2022 ᱫᱚ ᱢᱮᱱ ᱞᱮᱠᱷᱟᱱ ᱡᱟᱦᱟᱸ ᱠᱤ ᱛᱮᱦᱮᱧ ᱢᱤᱲᱤᱛᱚ ᱡᱟᱹᱛᱤᱥᱚᱝᱜᱷᱚ ᱫᱩᱣᱟᱨᱟ ᱡᱟᱦᱟᱸ 13 ᱥᱮᱯᱴᱮᱢᱵᱚᱨ 2007 ᱦᱤᱞᱳᱜ ᱟᱵᱚ ᱟᱹᱫᱤᱵᱟᱹᱥᱤ ᱚᱫᱷᱤᱠᱟᱨ ᱜᱷᱳᱥᱚᱱᱟ ᱯᱚᱛᱨᱚ ᱡᱟᱹᱨᱤ ᱞᱮᱜᱼᱟ, ᱢᱮᱱᱠᱷᱟᱱ ᱡᱟᱹᱨᱤ ᱠᱟᱛᱮ ᱨᱮᱦᱚᱸ ᱛᱮᱦᱮᱧ ᱟᱵᱚ ᱟᱹᱫᱤᱵᱟᱹᱥᱤ ᱫᱚ ᱱᱤᱛ ᱫᱷᱟᱹᱨᱤᱡ ᱥᱚᱢᱟᱡᱽ ᱨᱮᱱᱟᱜ ᱚᱫᱷᱤᱠᱟᱨ, ᱵᱤᱠᱟᱥ ᱨᱮᱱᱟᱜ ᱚᱫᱷᱤᱠᱟᱨ, ᱥᱟᱱᱟᱢ ᱞᱮᱠᱟᱱ ᱚᱫᱷᱤᱠᱟᱨ ᱛᱮᱦᱮᱧ ᱵᱟᱵᱚᱱ ᱧᱟᱢ ᱟᱠᱟᱫᱼᱟ᱾ ᱚᱱᱟ ᱞᱮᱠᱟ ᱛᱮᱜᱮ ᱛᱮᱦᱮᱧ ᱟᱵᱚ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱛᱤᱠᱤᱱᱟᱜ ᱟᱹᱭᱩᱨ ᱛᱮ ᱛᱮᱦᱮᱧ ᱱᱚᱝᱠᱟ ᱜᱮ ᱜᱚᱱᱚ ᱨᱮᱱᱟᱜ ᱢᱚᱬᱮ ᱜᱚᱴᱟᱝ ᱨᱟᱡᱽ ᱨᱮᱱᱟᱜ, ᱢᱚᱬᱮ ᱜᱚᱴᱟᱝ ᱨᱟᱡᱽ ᱢᱮᱱᱫᱚ ᱛᱮᱦᱮᱧ ᱡᱟᱦᱟᱸ ᱩᱲᱤᱥᱥᱟ ᱥᱟᱞᱟᱜ ᱡᱷᱟᱲᱠᱷᱚᱸᱰ, ᱵᱤᱦᱟᱨ, ᱵᱮᱝᱜᱚᱞ, ᱟᱥᱟᱢ, ᱢᱚᱬᱮ ᱜᱚᱴᱟᱝ ᱨᱟᱡᱽ ᱨᱮ ᱛᱮᱦᱮᱧ ᱱᱚᱝᱠᱟ ᱫᱷᱟᱨᱱᱟ ᱫᱩᱲᱩᱵ ᱠᱟᱛᱮ ᱢᱚᱬᱮ ᱜᱚᱴᱟᱝ ᱨᱟᱡᱽ ᱨᱮᱱᱟᱜ 50 ᱡᱤᱞᱟ, ᱛᱮᱦᱮᱧ 250 ᱵᱞᱚᱠ ᱠᱷᱚᱱ ᱱᱚᱝᱠᱟ ᱛᱮᱦᱮᱧ ᱟᱵᱚ ᱟᱹᱫᱤᱵᱟᱹᱥᱤ ᱚᱫᱷᱤᱠᱟᱨ ᱠᱚ ᱡᱤᱛᱠᱟᱹᱨ ᱞᱟᱹᱜᱤᱫ, ᱥᱛᱷᱟᱯᱤᱛ ᱞᱟᱹᱜᱤᱫ ᱛᱮᱦᱮᱧ ᱨᱟᱥᱴᱨᱚᱯᱚᱛᱤ ᱛᱮᱦᱮᱧ ᱫᱟᱹᱵᱤ ᱥᱟᱠᱟᱢ ᱵᱚᱱ ᱮᱢᱟᱭ ᱠᱚ ᱠᱟᱱᱟ ᱱᱩᱭ ᱵᱤᱰᱤᱳ ᱢᱟᱨᱯᱷᱚᱛ ᱛᱮ᱾ ᱟᱫᱚ ᱫᱟᱹᱵᱤ ᱠᱚᱫᱚ ᱦᱩᱭᱩᱜ ᱠᱟᱱᱟ ᱛᱮᱦᱮᱧ ᱟᱹᱫᱤᱵᱟᱹᱥᱤ ᱥᱚᱥᱟᱥᱚᱱ ᱵᱮᱵᱚᱥᱛᱷᱟ, ᱡᱟᱦᱟᱸ ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱛᱮᱦᱮᱧ ᱱᱚᱣᱟ ᱥᱚᱨᱠᱟᱨ ᱥᱮᱫ ᱠᱷᱚᱱ ᱥᱩᱫᱷᱟᱹᱨ ᱞᱟᱹᱜᱤᱫ, ᱡᱚᱱᱚᱛᱚᱱᱛᱨᱚᱭ ᱞᱟᱹᱜᱩᱭ ᱞᱟᱹᱜᱤᱫ, ᱥᱚᱝᱵᱤᱫᱷᱟᱱ ᱟᱹᱭᱤᱱ ᱞᱟᱹᱜᱩ ᱞᱟᱹᱜᱤᱫ ᱛᱮᱦᱮᱧ ᱟᱵᱚ ᱥᱚᱨᱠᱟᱨ ᱥᱮᱫ ᱠᱷᱚᱱ ᱱᱚᱣᱟ ᱡᱚᱱᱚᱥᱚᱢᱟᱵᱮᱥ ᱦᱩᱭᱩᱜ ᱢᱟ᱾ ᱫᱚᱥᱟᱨ ᱫᱟᱹᱵᱤ ᱦᱩᱭᱩᱜ ᱠᱟᱱᱟ ᱟᱹᱫᱤᱵᱟᱹᱥᱤ ᱠᱚᱣᱟᱜ ᱛᱮᱦᱮᱧ ᱟᱵᱚ ᱡᱟᱦᱮᱨ ᱜᱟᱲ ᱵᱚᱸᱜᱟ ᱵᱩᱨᱩ ᱦᱚᱲ, ᱡᱟᱦᱮᱨ ᱜᱟᱲ ᱵᱚᱸᱜᱟ ᱵᱩᱨᱩ ᱦᱚᱲ ᱠᱚᱣᱟᱜ ᱥᱟᱨᱱᱟ ᱫᱷᱚᱨᱚᱢ ᱛᱮᱦᱮᱧ ᱟᱵᱚ ᱥᱚᱨᱠᱟᱨᱮ ᱢᱟᱱᱚᱛ ᱮᱢ ᱠᱟᱛᱮ ᱡᱚᱱᱚᱜᱚᱬᱚᱱᱟ ᱨᱮ ᱛᱮᱦᱮᱧ ᱟᱵᱚ ᱞᱮ ᱥᱟᱢᱤᱞ ᱵᱚᱱ ᱢᱟ᱾ ᱛᱮᱥᱟᱨ ᱫᱟᱹᱵᱤ ᱦᱩᱭᱩᱜ ᱠᱟᱱᱟ ᱟᱵᱚ ᱡᱷᱟᱲᱠᱷᱚᱸᱰ ᱫᱤᱥᱚᱢ ᱫᱚ ᱟᱹᱫᱤᱵᱟᱹᱥᱤ ᱠᱚᱣᱟᱜ ᱜᱟᱲ ᱠᱟᱱᱟ, ᱚᱱᱟ ᱟᱵᱚᱣᱟᱜ ᱜᱟᱲ ᱨᱮ ᱛᱮᱦᱮᱧ ᱥᱚᱝᱵᱤᱫᱷᱟᱱ ᱛᱮᱦᱮᱧ ᱤᱨᱟᱹᱞ ᱫᱷᱟᱯ ᱨᱮ ᱟᱸᱜᱚᱪ ᱟᱠᱟᱱ ᱥᱟᱱᱛᱟᱲᱤ ᱵᱷᱟᱥᱟ ᱛᱮᱦᱮᱧ ᱚᱸᱰᱮ ᱯᱩᱭᱞᱩ ᱨᱟᱡᱽ ᱵᱷᱟᱥᱟ ᱛᱮᱦᱮᱧ ᱢᱟᱱᱚᱛᱮ ᱧᱟᱢ ᱢᱟ, ᱥᱚᱨᱠᱟᱨ ᱢᱟᱱᱚᱛᱮ ᱮᱢᱟᱜ ᱢᱟ᱾ ᱟᱨ ᱯᱩᱱᱭᱟᱹ ᱨᱮᱱᱟᱜ ᱫᱟᱹᱵᱤ ᱫᱚ ᱦᱩᱭᱩᱜ ᱠᱟᱱᱟ ᱛᱮᱦᱮᱧ ᱟᱵᱚ 200 ᱥᱟᱞ ᱢᱟᱲᱟᱝ ᱛᱮᱦᱮᱧ ᱟᱥᱟᱢ ᱵᱟᱠᱷᱟᱱ ᱟᱱᱰᱟᱢᱟᱱ ᱨᱮ ᱛᱮᱦᱮᱧ ᱡᱷᱟᱲᱠᱷᱚᱸᱰᱤ ᱟᱹᱫᱤᱵᱟᱹᱥᱤ ᱤᱝᱨᱮᱡᱽ ᱥᱚᱨᱠᱟᱨᱮ ᱤᱫᱤ ᱞᱮᱫ ᱠᱚ, ᱩᱱᱠᱩ ᱛᱮᱦᱮᱧ ᱟᱹᱫᱤᱵᱟᱹᱥᱤ ᱟᱥᱟᱢ ᱟᱱᱰᱟᱢᱟᱱ ᱨᱮ ᱛᱮᱦᱮᱧ ᱮᱥᱴᱤ ᱛᱟᱹᱞᱤᱠᱟ ᱨᱮᱠᱚ ᱥᱮᱞᱮᱫ ᱠᱚᱢᱟᱭ ᱥᱚᱨᱠᱟᱨ᱾ ᱟᱨ ᱛᱮᱦᱮᱧ ᱟᱵᱚ ᱢᱩᱪᱟᱹᱫ ᱫᱟᱹᱵᱤ ᱫᱚ ᱦᱩᱭᱩᱜ ᱠᱟᱱᱟ ᱛᱮᱦᱮᱧ ᱡᱷᱟᱲᱠᱷᱚᱸᱰ ᱫᱤᱥᱚᱢ ᱫᱚ ᱟᱹᱫᱤᱵᱟᱹᱥᱤ ᱠᱚᱣᱟᱜ ᱜᱟᱲ ᱠᱟᱱᱟ, ᱡᱟᱦᱟᱸ ᱵᱤᱨᱥᱟᱹ ᱢᱩᱱᱰᱟᱹᱣᱟᱜ ᱡᱟᱱᱟᱢ ᱫᱤᱱ 15 ᱱᱚᱵᱷᱮᱢᱵᱚᱨ 2000 ᱥᱟᱞ ᱨᱮ ᱛᱮᱦᱮᱧ ᱚᱱᱟ ᱡᱷᱟᱲᱠᱷᱚᱸᱰ ᱯᱚᱱᱚᱛ ᱵᱮᱱᱟᱣ ᱞᱮᱱᱟ᱾ ᱢᱮᱱᱠᱷᱟᱱ ᱚᱱᱟ ᱡᱷᱟᱲᱠᱷᱚᱸᱰ ᱯᱚᱱᱚᱛ ᱨᱮ ᱱᱤᱛᱚᱜ ᱡᱟᱦᱟᱸ ᱟᱹᱫᱤᱵᱟᱹᱥᱤ ᱠᱚᱣᱟᱜ ᱞᱩᱴᱯᱟᱴ ᱪᱟᱞᱟᱜ ᱠᱟᱱᱟ, ᱚᱱᱟ ᱞᱩᱴᱯᱟᱴ ᱵᱟᱧᱪᱟᱣ ᱞᱟᱹᱜᱤᱫ ᱥᱚᱝᱵᱤᱫᱷᱟᱱ ᱡᱚᱛᱚ ᱞᱮᱠᱟᱱ ᱟᱹᱭᱤᱱ ᱠᱟᱹᱱᱩᱱ ᱱᱚᱰᱮ ᱞᱟᱹᱜᱩᱜ ᱢᱟ, ᱵᱤᱨᱥᱟᱹ ᱢᱩᱱᱰᱟ ᱟᱨ ᱥᱤᱫᱩ ᱢᱩᱨᱢᱩᱣᱟᱜ ᱠᱩᱠᱢᱩ ᱛᱮᱦᱮᱧ ᱯᱩᱨᱟᱹᱜ ᱢᱟ, ᱥᱚᱨᱠᱟᱨ ᱱᱚᱣᱟᱭ ᱥᱛᱷᱟᱯᱤᱛ ᱢᱟ᱾ ᱱᱚᱣᱟ ᱢᱚᱬᱮ ᱫᱚᱯᱷᱟ ᱫᱟᱹᱵᱤ ᱛᱮᱦᱮᱧ ᱥᱟᱨᱚᱥᱠᱚᱬᱟ ᱵᱤᱰᱤᱳ ᱢᱟᱨᱯᱷᱚᱛ ᱛᱮ ᱛᱮᱦᱮᱧ ᱟᱵᱚ ᱵᱷᱟᱨᱚᱛ ᱨᱤᱱᱤᱡ ᱨᱟᱥᱴᱨᱚᱯᱚᱛᱤ ᱵᱚᱱ ᱮᱢᱟᱭ ᱠᱟᱱᱟ᱾ ᱢᱟ ᱱᱤᱱᱟᱹᱜ ᱜᱮ ᱛᱮᱦᱮᱧ ᱟᱫᱚ ᱢᱟ ᱥᱟᱱᱟᱢ ᱠᱚ ᱡᱚᱦᱟᱨ᱾